ᱥᱟᱣᱩᱛᱷ ᱠᱟᱥᱢᱤᱨ ᱨᱮᱱᱟᱜ ᱠᱩᱞᱜᱟᱸᱣ ᱨᱮ ᱛᱮᱦᱮᱧ ᱟᱨ ᱵᱟᱝ ᱱᱚᱜᱼᱚᱭ ᱯᱚᱞᱚᱢᱮᱱ ᱟᱹᱭᱩᱵ ᱡᱟᱦᱟᱸ ᱛᱤᱱ ᱡᱚᱠᱷᱚᱱ ᱮᱱᱠᱟᱣᱩᱱᱴᱟᱨ ᱦᱩᱭ ᱞᱮᱱ ᱛᱟᱦᱮᱸᱱ, ᱱᱚᱣᱟ ᱮᱱᱠᱟᱣᱩᱱᱴᱟᱨ ᱱᱤᱛᱚᱜ ᱫᱷᱟᱹᱵᱤᱡ ᱛᱚᱸᱜᱮ ᱢᱮᱱᱟᱜ ᱟᱠᱟᱫ᱾ ᱱᱚᱣᱟ ᱮᱱᱠᱟᱣᱩᱱᱴᱟᱨ ᱨᱮᱫᱚ ᱯᱷᱟᱹᱫ ᱟᱨ ᱞᱚᱞᱚ ᱦᱟᱛᱟᱝᱤᱭᱟᱹ ᱠᱚ ᱥᱟᱢᱟᱝ ᱫᱟᱯᱟᱝ ᱨᱮᱠᱚ ᱛᱟᱦᱮᱸ ᱠᱟᱱᱟ ᱠᱚ, ᱡᱟᱦᱟᱸ ᱨᱮ ᱡᱮᱭᱥᱮ ᱢᱚᱦᱚᱢᱢᱚᱫᱽ ᱨᱤᱱᱤᱡ ᱵᱟᱨᱭᱟ ᱞᱚᱞᱚ ᱦᱟᱛᱟᱝᱤᱭᱟᱹ ᱠᱚ ᱜᱚᱡ ᱟᱠᱟᱫ ᱠᱤᱱᱟ᱾ ᱯᱷᱟᱹᱫᱟᱜ ᱜᱩᱞᱤ ᱛᱮ ᱩᱱᱠᱤᱱ ᱵᱟᱱᱟᱨ ᱞᱚᱞᱚ ᱦᱟᱛᱟᱝᱤᱭᱟᱹ ᱠᱤᱱ ᱜᱚᱡ ᱟᱠᱟᱱᱟ᱾ ᱩᱱᱠᱤᱱ ᱴᱷᱮᱱ ᱠᱷᱚᱱ ᱡᱟᱦᱟᱸ ᱦᱟᱹᱛᱤᱭᱟᱨ ᱛᱟᱦᱮᱸ ᱠᱟᱱᱟ, ᱚᱱᱟ ᱠᱚᱦᱚᱸ ᱡᱚᱵᱚᱛ ᱟᱠᱟᱱᱟ᱾ ᱯᱷᱟᱹᱫ ᱠᱚ ᱦᱚᱞᱟ ᱡᱮᱥ ᱠᱚᱢᱟᱱᱰᱟᱨ ᱟᱨ ᱵᱟᱝ ᱯᱟᱠᱤᱥᱛᱟᱱᱤ ᱴᱮᱨᱚᱨᱤᱥᱴ ᱠᱚ ᱜᱚᱡ ᱟᱠᱟᱫᱮᱭᱟ, ᱱᱚᱣᱟ ᱠᱟᱛᱷᱟ ᱦᱚᱸ ᱯᱷᱟᱹᱫ ᱯᱟᱥᱴᱟ ᱥᱮᱱ ᱠᱷᱚᱱ ᱞᱟᱹᱭ ᱟᱠᱟᱱᱟ᱾ ᱡᱟᱦᱟᱸᱭ ᱞᱚᱞᱚ ᱦᱟᱛᱟᱝᱤᱭᱟᱹ ᱠᱚ ᱜᱚᱡ ᱟᱠᱟᱫᱮᱭᱟ, ᱩᱱᱤ ᱡᱟᱦᱟᱸ ᱞᱮᱠᱟ ᱦᱤᱥᱟᱹᱵ ᱛᱮ ᱩᱱᱤᱭᱟᱜ ᱠᱟᱛᱷᱟ ᱵᱟᱲᱟᱭ ᱧᱟᱢ ᱟᱠᱟᱱᱟ, 24 ᱴᱟᱲᱟᱝ ᱢᱩᱫᱽᱨᱮ ᱯᱮᱭᱟ ᱴᱮᱨᱚᱨᱤᱥᱴ ᱜᱚᱡ ᱨᱮᱱᱟᱜ ᱠᱟᱛᱷᱟ ᱦᱚᱸ ᱥᱟᱢᱟᱝ ᱨᱮ ᱦᱤᱡᱩᱜ ᱠᱟᱱᱟ᱾ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱢᱤᱫᱴᱟᱝ ᱢᱟᱨᱟᱝ ᱥᱟᱠᱥᱮᱥᱯᱷᱩᱞ ᱢᱤᱥᱚᱱ ᱠᱟᱱ ᱛᱟᱦᱮᱸᱫ᱾ ᱱᱚᱣᱟ ᱨᱮ ᱡᱟᱦᱟᱸᱭ ᱥᱟᱯᱷᱤ ᱜᱷᱟᱱᱤ ᱟᱨ ᱢᱚᱦᱚᱢᱢᱚᱫᱽ ᱟᱥᱤᱯ ᱜᱷᱟᱱᱤ, ᱱᱩᱠᱤᱱ ᱵᱟᱨᱭᱟ ᱞᱚᱞᱚ ᱦᱟᱛᱟᱝᱤᱭᱟᱹ ᱠᱤᱱ ᱛᱟᱦᱮᱸ ᱠᱟᱱᱟ, ᱩᱱᱠᱤᱱ ᱫᱚ ᱯᱷᱟᱹᱫᱟᱜ ᱜᱩᱞᱤ ᱛᱮᱠᱤᱱ ᱜᱚᱡ ᱟᱠᱟᱱᱟ᱾ ᱩᱱᱠᱤᱱ ᱴᱷᱮᱱ ᱠᱷᱚᱱ ᱡᱟᱦᱟᱸ AK-56 ᱥᱟᱶᱛᱮ ᱵᱟᱨᱭᱟ AK-47 rifle ᱟᱨ ᱢᱤᱫᱴᱟᱝ ᱯᱤᱥᱛᱚᱞ, ᱢᱤᱫᱴᱟᱝ ᱜᱨᱮᱱᱮᱰ ᱟᱨ ᱯᱩᱱᱭᱟᱹ ᱢᱮᱜᱟᱡᱤᱱ ᱦᱚᱸᱠᱚ ᱡᱚᱵᱚᱛ ᱟᱠᱟᱫᱼᱟ᱾